ᱥᱟᱱᱛᱟᱞᱤ ᱱᱮᱴ ᱥᱮᱴ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧ ᱫᱚ ᱟᱨ ᱢᱤᱫᱴᱟᱝ ᱠᱩᱠᱞᱤ ᱥᱟᱠᱟᱢ, ᱡᱟᱦᱟᱸ ᱫᱚ ᱞᱟᱦᱟ ᱨᱮᱫᱚ ᱵᱚᱱ ᱜᱟᱞᱢᱟᱨᱟᱣ ᱞᱮᱫᱟ ᱡᱮ SKBU university ᱨᱮᱱᱟᱜ ᱡᱟᱦᱟᱸ ᱜᱨᱮᱡᱩᱭᱮᱥᱚᱱ ᱞᱮᱵᱮᱞ ᱨᱮ, ᱢᱮᱱᱫᱚ BA, ᱚᱸᱰᱮᱱᱟᱜ ᱡᱟᱦᱟᱸ ᱠᱚᱥᱪᱮᱱ ᱯᱮᱴᱟᱨᱱ ᱮᱵᱚᱝ ᱚᱸᱰᱮᱱᱟᱜ ᱠᱩᱠᱞᱤ ᱠᱚᱵᱚᱱ ᱜᱟᱞᱢᱟᱨᱟᱣ ᱟᱠᱟᱫᱟ᱾ ᱛᱮᱦᱮᱧ ᱫᱚᱵᱚᱱ ᱧᱮᱞᱟ BU, ᱢᱮᱱᱫᱚ ᱵᱚᱨᱫᱷᱚᱢᱟᱱ ᱤᱭᱩᱱᱤᱵᱷᱟᱨᱥᱤᱴᱤ ᱨᱮᱱᱟᱜ BA ᱠᱚᱣᱟᱜ ᱡᱟᱦᱟᱸ ᱜᱨᱮᱡᱩᱭᱮᱥᱚᱱ ᱞᱮᱵᱮᱞ ᱠᱚᱣᱟᱜ ᱡᱟᱦᱟᱸ ᱠᱩᱠᱞᱤ ᱥᱟᱛᱟᱢ, ᱚᱸᱰᱮ ᱚᱠᱟ ᱞᱮᱠᱟᱱᱟᱜ ᱠᱚᱥᱪᱮᱱ ᱯᱮᱴᱟᱨᱱ ᱮᱵᱚᱝ ᱚᱠᱟ ᱞᱮᱠᱟᱱᱟᱜ ᱠᱩᱠᱞᱤ ᱥᱟᱠᱟᱢ ᱠᱚ, ᱚᱱᱟ ᱴᱷᱮᱱ ᱵᱚᱱ ᱜᱟᱞᱢᱟᱨᱟᱣᱟ᱾ ᱚᱸᱰᱮ ᱫᱚ ᱴᱟᱭᱤᱢ ᱛᱟᱦᱮᱱ ᱠᱟᱱᱟ ᱠᱤᱱᱛᱩ 3 ᱜᱷᱚᱱᱴᱟ᱾ ᱥᱮᱥᱚᱱ ᱫᱚ 2021 ᱨᱮᱱᱟᱜ ᱠᱩᱠᱞᱤ ᱥᱟᱠᱟᱢ ᱠᱟᱱᱟ ᱱᱚᱣᱟ ᱫᱚ᱾ 2021 ᱨᱮ ᱯᱷᱩᱞ ᱢᱟᱨᱠᱥ ᱛᱟᱦᱮᱸ ᱠᱟᱱᱟ 60᱾ ᱛᱚ ᱚᱸᱰᱮ ᱪᱮᱫᱠᱟ ᱠᱩᱠᱞᱤ ᱠᱚ ᱵᱮᱱᱟᱣ ᱠᱟᱫᱟ ᱚᱱᱟ ᱵᱚᱱ ᱧᱮᱞᱟ, ᱮᱵᱚᱝ ᱛᱤᱱᱟᱹᱜ ᱱᱟᱢᱵᱟᱨ ᱠᱩᱠᱞᱤ ᱮᱢ ᱦᱩᱭᱩᱜᱼᱟ᱾ ᱟᱨ ᱴᱳᱴᱟᱞ 100 ᱱᱟᱢᱵᱟᱨ ᱠᱩᱠᱞᱤ᱾ ᱟᱵᱚ ᱮᱴᱟᱜ ᱤᱭᱩᱱᱤᱵᱷᱟᱨᱥᱤᱴᱤ ᱵᱚᱱ ᱧᱮᱞ ᱠᱟᱫᱟ 40 ᱱᱟᱢᱵᱟᱨ ᱨᱮᱱᱟᱜ ᱛᱟᱦᱮᱱ ᱠᱟᱱ ᱛᱟᱦᱮᱸᱫ, ᱱᱚᱰᱮ ᱫᱚ 60 ᱱᱟᱢᱵᱟᱨ ᱨᱮᱱᱟᱜ, ᱢᱮᱱᱫᱚ 20 ᱱᱟᱢᱵᱟᱨ ᱵᱟᱹᱲᱛᱤ ᱥᱮ ᱟᱞᱟᱫᱟ ᱯᱮᱴᱟᱨᱱ ᱛᱮ ᱟᱠᱚ ᱠᱚ ᱠᱚᱨᱟᱣ ᱮᱫᱟ᱾ ᱛᱚ ᱱᱚᱰᱮ ᱯᱳᱭᱞᱳ ᱨᱮᱵᱚᱱ ᱧᱮᱞᱟ ᱡᱮ ᱡᱟᱦᱟᱸ ᱜᱮ ᱛᱩᱨᱩᱭ ᱜᱚᱴᱟᱝ ᱠᱩᱠᱞᱤ ᱨᱮᱭᱟᱜ ᱛᱮᱞᱟ ᱚᱞ ᱢᱮ, ᱛᱩᱨᱩᱭ ᱜᱚᱴᱟᱝ᱾ ᱚᱱᱟ ᱯᱨᱚᱛᱤᱴᱤ ᱠᱩᱠᱞᱤ ᱨᱮᱱᱟᱜ ᱢᱟᱱ ᱛᱟᱦᱮᱱ ᱠᱟᱱᱟ 5 ᱠᱟᱛᱮ, ᱥᱚᱢᱟᱱ 30 ᱱᱚᱰᱮ᱾ ᱛᱚ ᱱᱚᱰᱮ ᱯᱳᱭᱞᱳ ᱠᱚᱵᱚᱱ ᱧᱮᱞ ᱞᱮᱜᱮ ᱱᱚᱣᱟ ᱠᱚ ᱡᱟᱦᱟᱸ ᱠᱩᱠᱞᱤ ᱢᱮᱱᱟᱜ ᱟᱠᱟᱫᱟ, ᱯᱟᱹᱨᱥᱤ ᱢᱮᱱᱛᱮ ᱪᱮᱫ ᱮᱢ ᱵᱩᱡᱷᱟᱹᱣᱟ? ᱛᱟᱯᱚᱨᱮ ᱢᱮᱱᱟᱜ ᱟᱠᱟᱫᱟ ᱜᱚ ᱯᱟᱹᱨᱥᱤ ᱢᱮᱱᱛᱮ ᱪᱮᱫ ᱮᱢ ᱵᱩᱡᱷᱟᱹᱣᱟ, ᱯᱩᱥᱴᱟᱹᱣ ᱥᱟᱺᱦᱤᱡ ᱚᱞ ᱢᱮ᱾ ᱤᱱᱟᱹ ᱯᱚᱨᱮ ᱞᱟᱹᱭ ᱫᱟᱭ, ᱯᱟᱹᱨᱥᱤ ᱨᱮᱱᱟᱜ ᱨᱩᱯ ᱫᱚ ᱪᱮᱫ ᱞᱮᱠᱟᱛᱮ ᱵᱚᱫᱚᱞ ᱟᱠᱟᱱᱟ, ᱯᱩᱥᱴᱟᱹᱣ ᱥᱟᱺᱦᱤᱡ ᱚᱞ ᱢᱮ᱾ ᱤᱱᱟᱹ ᱯᱚᱨᱮ ᱵᱚᱱ ᱧᱮᱞ ᱫᱟᱲᱮᱭᱟᱜ ᱠᱟᱱᱟ, ᱧᱩᱱᱩᱢ ᱨᱮᱱᱟᱜ ᱯᱟᱹᱱᱟᱹᱨᱥᱤ ᱚᱞ ᱠᱟᱛᱮ ᱚᱱᱟ ᱨᱮᱱᱟᱜ ᱦᱟᱹᱴᱤᱧ ᱠᱚ ᱚᱞ ᱥᱚᱫᱚᱨ ᱢᱮ᱾ ᱛᱟᱯᱚᱨᱮ ᱢᱮᱱᱟᱜ ᱟᱠᱟᱫᱟ, ᱥᱟᱱᱛᱟᱲᱤ ᱨᱚᱱᱚᱲ ᱞᱮᱠᱟᱛᱮ ᱜᱚᱴᱟᱝ ᱫᱚ ᱛᱤᱱᱟᱹᱜ ᱦᱟᱹᱴᱤᱧ ᱨᱮ ᱢᱮᱱᱟᱜᱼᱟ, ᱯᱩᱥᱴᱟᱹᱣ ᱥᱟᱺᱦᱤᱡ ᱚᱞ ᱢᱮ᱾ ᱛᱟᱯᱚᱨᱮ ᱠᱟᱱᱟ, ᱚᱥᱴᱨᱤᱠ ᱠᱟᱛᱷᱟ ᱨᱮᱱᱟᱜ ᱢᱮᱱᱮᱛ ᱯᱩᱥᱴᱟᱹᱣ ᱛᱮ ᱚᱞ ᱥᱚᱫᱚᱨ ᱢᱮ᱾ ᱛᱟᱯᱚᱨᱮ ᱢᱮᱱᱟᱜ ᱟᱠᱟᱫᱟ, ᱥᱟᱱᱛᱟᱲᱤ ᱯᱟᱹᱨᱥᱤ ᱨᱮ ᱚᱠᱟ ᱞᱮᱠᱟ ᱯᱤᱠᱩᱞᱤᱭᱟᱨ ᱪᱚᱨᱤᱛᱟᱜ ᱚᱞ ᱧᱮᱞᱚᱜᱼᱟ, ᱜᱟᱞᱚᱪ ᱢᱮ᱾ ᱛᱟᱯᱚᱨᱮ ᱢᱮᱱᱟᱜ ᱟᱠᱟᱫᱟ, ᱟᱡ ᱨᱮ ᱥᱟᱱᱛᱟᱲᱤ ᱯᱟᱹᱨᱥᱤ ᱚᱠᱟ ᱞᱮᱠᱟᱛᱮ ᱞᱟᱦᱟᱱᱛᱤ ᱜᱟᱱᱚᱜᱼᱟ, ᱫᱤᱥ ᱦᱩᱫᱤᱥ ᱚᱞ ᱢᱮ᱾ ᱛᱚ ᱱᱚᱰᱮ ᱴᱳᱴᱟᱞ ᱵᱚᱱ ᱧᱮᱞ ᱠᱮᱫᱟ ᱛᱩᱨᱩᱭ ᱱᱟᱢᱵᱟᱨ, ᱡᱟᱦᱟᱸ ᱠᱩᱠᱞᱤ ᱠᱚ ᱛᱮᱞᱟ ᱠᱚ ᱚᱞ ᱞᱮᱫᱟ᱾ ᱛᱚ ᱱᱚᱰᱮ ᱢᱮᱱᱟᱜ ᱟᱠᱟᱫᱟ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱥᱟᱛ, ᱟᱴᱴᱤ᱾ ᱱᱚᱴᱤ᱾ ᱛᱚ ᱛᱟᱨ ᱢᱟᱱᱮ ᱯᱮᱭᱟ ᱮᱠᱥᱴᱨᱟ ᱠᱩᱠᱞᱤ ᱠᱚ ᱮᱢ ᱟᱠᱟᱫᱟ᱾ ᱦᱮᱸ, ᱛᱟᱨ ᱢᱚᱫᱽᱫᱷᱮ ᱛᱩᱨᱩᱭ ᱜᱚᱴᱟᱝ ᱠᱩᱠᱞᱤ ᱠᱚ ᱠᱚᱨᱟᱣ ᱨᱮᱱᱟᱜ, ᱛᱩᱨᱩᱭ ᱜᱚᱴᱟᱝ ᱠᱩᱠᱞᱤ ᱨᱮᱱᱟᱜ ᱛᱮᱞᱟ ᱫᱚ ᱚᱞ ᱦᱩᱭᱩᱜᱼᱟ᱾ ᱤᱱᱟᱹ ᱯᱚᱨᱮ ᱵᱚᱱ ᱧᱮᱞᱟ 2 ᱱᱟᱢᱵᱟᱨ ᱡᱟᱦᱟᱸ ᱥᱴᱮᱡᱽ ᱢᱮᱱᱟᱜ ᱟᱠᱟᱫᱟ, 2 ᱱᱟᱢᱵᱟᱨ ᱥᱴᱮᱡᱽ ᱨᱮ ᱪᱮᱫ ᱞᱟᱹᱭᱫᱟᱭ ᱡᱮ ᱡᱟᱦᱟᱸ ᱜᱮ ᱯᱮ ᱜᱚᱴᱟᱝ ᱠᱩᱠᱞᱤ ᱨᱮᱭᱟᱜ ᱛᱮᱞᱟ ᱚᱞ ᱢᱮ, ᱢᱟᱱᱮ ᱯᱮᱭᱟ 10 ᱠᱟᱛᱮ 30᱾ ᱦᱮᱸ, ᱱᱚᱰᱮ ᱞᱟᱹᱭᱫᱟᱭ ᱚᱥᱴᱨᱤᱠ ᱯᱟᱹᱨᱥᱤ ᱜᱷᱟᱨᱚᱸᱡᱽ ᱚᱠᱟ ᱯᱟᱹᱨᱥᱤ ᱠᱚ ᱢᱮᱱᱟᱜᱼᱟ, ᱚᱱᱟ ᱠᱚ ᱯᱟᱹᱨᱥᱤ ᱨᱮᱭᱟᱜ ᱩᱯᱨᱩᱢ ᱚᱞ ᱥᱚᱫᱚᱨ ᱢᱮ᱾ 3 ᱱᱟᱢᱵᱟᱨ ᱵᱟ 2 ᱱᱟᱢᱵᱟᱨ ᱨᱮ ᱞᱟᱹᱭᱫᱟᱭ ᱥᱟᱱᱛᱟᱲᱤ ᱯᱟᱹᱨᱥᱤ ᱨᱮᱭᱟᱜ ᱜᱩᱱ ᱠᱚ ᱚᱞ ᱥᱚᱫᱚᱨ ᱢᱮ᱾ ᱛᱟᱨᱯᱚᱨᱮ ᱞᱟᱹᱭᱫᱟᱭ ᱥᱟᱱᱛᱟᱲᱤ ᱨᱚᱲ ᱯᱟᱹᱨᱥᱤ ᱟᱨ ᱚᱞ ᱯᱟᱹᱨᱥᱤ ᱨᱮᱱᱟᱜ ᱛᱤᱱᱟᱹᱜ ᱯᱷᱟᱨᱟᱠ ᱢᱮᱱᱟᱜᱼᱟ ᱚᱞ ᱢᱮ, ᱚᱞ ᱥᱚᱫᱚᱨ ᱢᱮ᱾ ᱛᱟᱨᱯᱚᱨᱮ ᱢᱮᱱᱫᱟᱭ ᱥᱟᱱᱛᱟᱲᱤ ᱯᱟᱹᱨᱥᱤ ᱵᱟᱝᱞᱟ ᱯᱟᱹᱨᱥᱤ ᱨᱮᱭᱟᱜ ᱚᱨᱥᱚᱝ ᱚᱠᱟ ᱞᱮᱠᱟ ᱯᱟᱲᱟᱣ ᱟᱠᱟᱱᱟ ᱫᱟᱹᱭᱠᱟᱹ ᱛᱟᱞᱟᱛᱮ ᱚᱞ ᱥᱚᱫᱚᱨ ᱢᱮ᱾ ᱤᱱᱟᱹ ᱯᱚᱨᱮ ᱢᱮᱱᱫᱟᱭ ᱥᱟᱱᱛᱟᱲᱤ ᱯᱟᱹᱨᱥᱤ ᱨᱮᱭᱟᱜ ᱡᱷᱚᱛᱚᱢ ᱟᱹᱲᱟᱹ ᱜᱮ ᱠᱟᱱᱣᱟ ᱞᱮᱠᱟᱛᱮ ᱵᱮᱵᱚᱦᱟᱨᱚᱜᱼᱟ, ᱜᱟᱞᱚᱪ ᱢᱮ᱾ ᱛᱚ ᱱᱚᱰᱮ ᱡᱩᱫᱤ ᱵᱚᱱ ᱧᱮᱞᱟ, ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ, ᱢᱚᱬᱮ ᱜᱚᱴᱟᱝ ᱢᱚᱫᱽᱫᱷᱮ ᱨᱮ ᱯᱮᱭᱟ ᱠᱩᱠᱞᱤ ᱨᱮᱱᱟᱜ ᱛᱮᱞᱟ ᱱᱚᱰᱮ ᱚᱞ ᱦᱩᱭᱩᱜᱼᱟ᱾ ᱠᱤᱱᱛᱩ ᱛᱟᱨ ᱢᱟᱱᱮ ᱵᱟᱨᱭᱟ ᱠᱚᱥᱪᱮᱱ ᱫᱚ ᱮᱠᱥᱴᱨᱟ ᱮᱢ ᱢᱮᱱᱟᱜ ᱟᱠᱟᱫᱟ, ᱚᱱᱟ ᱫᱚ ᱚᱯᱥᱮᱱ ᱞᱮᱠᱟᱛᱮ, ᱡᱟᱦᱟᱸ ᱡᱟᱛᱮ ᱯᱟᱹᱴᱷᱩᱣᱟᱹ ᱠᱚ ᱥᱟᱱᱟᱢ ᱠᱚᱥᱪᱮᱱ ᱨᱮᱱᱟᱜ ᱛᱮᱞᱟ ᱠᱚ ᱚᱞ ᱫᱟᱲᱮᱭᱟᱜ ᱢᱟ, ᱚᱱᱟ ᱞᱮᱠᱟᱛᱮ ᱚᱯᱥᱮᱱ ᱞᱮᱠᱟᱛᱮ ᱵᱟᱨᱭᱟ ᱠᱚᱥᱪᱮᱱ ᱵᱟᱹᱲᱛᱤ ᱮᱢ ᱢᱮᱱᱟᱜ ᱟᱠᱟᱫᱟ᱾ ᱛᱟᱨ ᱢᱟᱱᱮ ᱟᱵᱚ ᱱᱚᱰᱮ ᱪᱮᱫ ᱵᱚᱱ ᱧᱮᱞ ᱧᱟᱢ ᱮᱫᱟ ᱡᱮ 30 ᱟᱨ ᱱᱚᱰᱮ 30, ᱴᱳᱴᱟᱞ 60᱾ ᱠᱤᱱᱛᱩ ᱱᱚᱰᱮ ᱡᱟᱦᱟᱸ ᱮᱴᱟᱜ ᱤᱭᱩᱱᱤᱵᱷᱟᱨᱥᱤᱴᱤ ᱢᱮᱱᱫᱚ ᱵᱤᱫᱽᱫᱟᱥᱟᱜᱚᱨ ᱵᱟᱝ, ᱵᱟᱸᱠᱩᱲᱟ ᱤᱭᱩᱱᱤᱵᱷᱟᱨᱥᱤᱴᱤ, ᱦᱮᱸ, BKU, ᱱᱚᱰᱮ ᱫᱚ SKBU, ᱢᱮᱱᱫᱚ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ, ᱢᱮᱱᱫᱚ ᱯᱩᱨᱩᱞᱤᱭᱟᱹ ᱨᱮᱱᱟᱜ ᱡᱟᱦᱟᱸ ᱤᱭᱩᱱᱤᱵᱷᱟᱨᱥᱤᱴᱤ, ᱚᱸᱰᱮ ᱡᱩᱫᱤ ᱵᱚᱱ ᱧᱮᱞᱟ ᱡᱮ ᱪᱮᱫ, ᱡᱟᱦᱟᱸ ᱫᱚ 2 ᱢᱟᱨᱠᱥ ᱠᱟᱛᱮᱫ ᱛᱟᱦᱮᱱ ᱠᱟᱱᱟ ᱵᱟ 1 ᱢᱟᱨᱠᱥ ᱠᱟᱛᱮᱫ ᱛᱟᱦᱮᱱ ᱠᱟᱱᱟ᱾ SKB ᱨᱮᱫᱚ ᱵᱚᱱ ᱧᱮᱞ ᱠᱮᱫᱟ, SKB ᱨᱮᱫᱚ ᱵᱚᱱ ᱧᱮᱞ ᱠᱮᱫᱟ, SKBU ᱨᱮᱫᱚ ᱧᱮᱞ ᱠᱮᱫᱟ ᱵᱚᱱ ᱪᱮᱫ, 1:10 ᱥᱚᱢᱟᱱ 10ᱴᱤ ᱛᱟᱦᱮᱱ ᱠᱟᱱᱟ ᱥᱚᱨᱴ ᱱᱟᱢᱵᱟᱨ᱾ ᱵᱟᱸᱠᱩᱲᱟ ᱤᱭᱩᱱᱤᱵᱷᱟᱨᱥᱤᱴᱤ ᱫᱚ BKU ᱨᱮᱵᱚᱱ ᱧᱮᱞ ᱠᱮᱫᱟ ᱪᱮᱫ, 5 ᱜᱚᱴᱟᱝ ᱨᱮᱱᱟᱜ 2 ᱠᱟᱛᱮ ᱥᱚᱢᱟᱱ 10᱾ ᱵᱚᱨᱫᱷᱚᱢᱟᱱ ᱨᱮᱫᱚ ᱱᱚᱰᱮ ᱠᱤᱱᱛᱩ ᱡᱟᱦᱟᱸ BU ᱫᱚᱵᱚᱱ ᱧᱮᱞᱮᱫ ᱠᱟᱱᱟ, B university ᱢᱮᱱᱫᱚ ᱵᱚᱨᱫᱷᱚᱢᱟᱱ ᱤᱭᱩᱱᱤᱵᱷᱟᱨᱥᱤᱴᱤ ᱨᱮᱫᱚ ᱠᱤᱱᱛᱩ ᱚᱱᱟ ᱫᱚ ᱵᱟᱹᱱᱩᱜ ᱟᱠᱟᱫᱟ, ᱯᱷᱟᱸᱠᱟ ᱜᱮᱭᱟ᱾ ᱦᱮᱸ, ᱟᱨ ᱵᱤᱫᱽᱫᱟᱥᱟᱜᱚᱨ ᱤᱭᱩᱱᱤᱵᱷᱟᱨᱥᱤᱴᱤ, BU, ᱚᱱᱟ ᱤᱭᱩᱱᱤᱵᱷᱟᱨᱥᱤᱴᱤ ᱨᱮᱱᱟᱜ ᱠᱚᱥᱪᱮᱱ ᱵᱚᱱ ᱧᱮᱞᱟ ᱡᱮ ᱚᱸᱰᱮᱱᱟᱜ ᱜᱨᱮᱡᱩᱭᱮᱥᱚᱱ ᱞᱮᱵᱮᱞ ᱨᱮᱱᱟᱜ ᱪᱮᱫᱠᱟ ᱠᱚᱥᱪᱮᱱ ᱠᱚ ᱠᱚᱨᱟᱣ ᱮᱫᱟ ᱟᱨ ᱠᱚᱥᱪᱮᱱ ᱯᱮᱴᱟᱨᱱ ᱪᱮᱫ ᱠᱟᱱ ᱠᱟᱱᱟ, ᱚᱸᱰᱮᱱᱟᱜ ᱠᱩᱠᱞᱤ ᱥᱟᱠᱟᱢ ᱦᱚᱸ ᱢᱤᱫᱴᱟᱝ ᱵᱚᱱ ᱧᱮᱞᱟ, ᱮᱸᱰᱮᱠᱷᱟᱱ ᱵᱚᱱ ᱵᱩᱡᱷᱟᱹᱣ ᱫᱟᱲᱮᱭᱟᱜᱼᱟ ᱡᱮ ᱱᱚᱣᱟ ᱠᱚ ᱤᱭᱩᱱᱤᱵᱷᱟᱨᱥᱤᱴᱤ ᱨᱮᱱᱟᱜ ᱪᱮᱫ ᱯᱷᱟᱨᱟᱠ ᱢᱮᱱᱟᱜ ᱟᱠᱟᱫᱟ᱾ ᱦᱮᱸ, ᱛᱚ ᱡᱟᱭᱦᱳᱠ, ᱛᱮᱦᱮᱧ ᱫᱚ ᱱᱚᱣᱟ BU ᱢᱮᱱᱫᱚ ᱵᱚᱨᱫᱷᱚᱢᱟᱱ ᱤᱭᱩᱱᱤᱵᱷᱟᱨᱥᱤᱴᱤ ᱨᱮᱱᱟᱜ ᱡᱟ ᱠᱩᱠᱞᱤ ᱥᱟᱠᱟᱢ, ᱱᱚᱣᱟ ᱵᱚᱱ ᱧᱮᱞ ᱠᱮᱫᱟ᱾ ᱛᱚ ᱱᱚᱰᱮ ᱫᱚ ᱡᱩᱫᱤ ᱴᱳᱴᱟᱞᱤ 5 ᱱᱟᱢᱵᱟᱨ ᱮᱵᱚᱝ 10 ᱱᱟᱢᱵᱟᱨ ᱨᱮᱱᱟᱜ ᱠᱩᱠᱞᱤ ᱨᱮᱱᱟᱜ ᱛᱮᱞᱟ ᱠᱚᱜᱮ ᱚᱞ ᱦᱩᱭᱩᱜᱼᱟ ᱯᱟᱹᱴᱷᱩᱣᱟᱹ ᱠᱚᱣᱟᱜ, ᱦᱮᱸ ᱥᱮ᱾ ᱛᱚ ᱮᱴᱟᱜ ᱤᱭᱩᱱᱤᱵᱷᱟᱨᱥᱤᱴᱤ ᱟᱨ ᱡᱟᱦᱟᱸ ᱵᱚᱱ ᱱᱚᱰᱮ ᱵᱚᱱ ᱜᱟᱞᱢᱟᱨᱟᱣ ᱠᱮᱫᱟ, ᱱᱚᱰᱮ ᱮᱠ, ᱫᱩᱭ, ᱛᱤᱱ, ᱪᱟᱨ, ᱯᱩᱱᱭᱟ ᱤᱭᱩᱱᱤᱵᱷᱟᱨᱥᱤᱴᱤ ᱡᱟᱦᱟᱸ ᱫᱚ ᱡᱟᱹᱥᱛᱤ ᱠᱟᱭᱛᱮ ᱱᱚᱣᱟ ᱨᱮᱜᱮ ᱯᱟᱹᱴᱷᱩᱣᱟᱹ ᱠᱚᱫᱚ ᱡᱟᱹᱥᱛᱤ ᱠᱟᱭᱛᱮ ᱠᱚ ᱯᱟᱲᱦᱟᱜ ᱠᱟᱱᱟ᱾ ᱟᱨ ᱱᱤᱛᱚᱜ ᱟᱨᱦᱚᱸ ᱱᱟᱣᱟ ᱤᱭᱩᱱᱤᱵᱷᱟᱨᱥᱤᱴᱤ ᱡᱟᱦᱟᱸ ᱫᱚ ᱡᱷᱟᱲᱜᱨᱟᱢ ᱨᱮ ᱥᱟᱹᱫᱷᱩ ᱨᱟᱢᱪᱟᱸᱫᱽ ᱡᱟᱦᱟᱸ ᱫᱚ ᱤᱭᱩᱱᱤᱵᱷᱟᱨᱥᱤᱴᱤ ᱠᱚ ᱢᱮᱛᱟᱜ ᱠᱟᱱᱟ, ᱚᱸᱰᱮᱱᱟᱜ ᱠᱩᱠᱞᱤ ᱥᱟᱠᱟᱢ ᱦᱚᱸᱵᱚᱱ ᱧᱮᱞᱟ ᱡᱮ ᱜᱨᱮᱡᱩᱭᱮᱥᱚᱱ ᱞᱮᱵᱮᱞ ᱨᱮ ᱚᱠᱟ ᱞᱮᱠᱟᱱᱟᱜ ᱠᱩᱠᱞᱤ ᱠᱚ ᱥᱮ ᱚᱠᱟ ᱞᱮᱠᱟ ᱯᱮᱴᱟᱨᱱ ᱛᱮ ᱥᱟᱱᱛᱟᱲᱤ ᱥᱟᱵᱡᱮᱠᱴ ᱨᱮᱱᱟᱜ ᱡᱟᱦᱟᱸ ᱠᱩᱠᱞᱤ ᱥᱟᱠᱟᱢ ᱠᱚ ᱵᱮᱱᱟᱜ ᱠᱟᱱᱟ, ᱛᱚ ᱚᱱᱟ ᱠᱚ ᱤᱫᱤ ᱠᱟᱛᱮ ᱟᱵᱚ ᱵᱚᱱ ᱜᱟᱞᱚᱪᱟ᱾ ᱱᱤᱭᱟᱹ ᱫᱷᱟᱨᱟ ᱯᱚᱨᱮ ᱵᱷᱤᱰᱤᱭᱳ ᱨᱮᱵᱚᱱ ᱧᱮᱞᱟ᱾ ᱛᱚ ᱯᱨᱚᱛᱤᱴᱤ ᱠᱚᱥᱪᱮᱱ ᱯᱮᱯᱟᱨ, ᱢᱮᱱᱫᱚ SKBU ᱨᱮᱱᱟᱜ, BKU ᱨᱮᱱᱟᱜ, BU ᱨᱮᱱᱟᱜ ᱟᱨ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮᱱᱟᱜ ᱥᱟᱱᱟᱢ ᱨᱮᱱᱟᱜ ᱤᱭᱩᱱᱤᱵᱷᱟᱨᱥᱤᱴᱤ ᱨᱮᱱᱟᱜ ᱠᱩᱠᱞᱤ ᱥᱟᱠᱟᱢ ᱜᱮ, ᱟᱨ ᱚᱱᱟ ᱥᱟᱶᱛᱮ ᱡᱟᱦᱟᱸ ᱫᱚ ᱥᱟᱹᱫᱷᱩ ᱨᱟᱢᱪᱟᱸᱫᱽ ᱡᱷᱟᱲᱜᱨᱟᱢ, ᱡᱟᱦᱟᱸ ᱫᱚ ᱥᱟᱹᱫᱷᱩ ᱨᱟᱢᱪᱟᱸᱫᱽ ᱵᱤᱥᱥᱚᱵᱤᱫᱽᱫᱟᱞᱚᱭ ᱵᱟ ᱤᱭᱩᱱᱤᱵᱷᱟᱨᱥᱤᱴᱤ, ᱚᱱᱟ ᱨᱮᱱᱟᱜ ᱠᱩᱠᱞᱤ ᱥᱟᱠᱟᱢ ᱦᱚᱸᱵᱚᱱ ᱧᱮᱞᱟ ᱡᱮ ᱚᱸᱰᱮ ᱚᱠᱟ ᱞᱮᱠᱟᱱ ᱯᱮᱴᱟᱨᱱ ᱛᱮ ᱠᱩᱠᱞᱤ ᱠᱚ, ᱚᱠᱟ ᱞᱮᱠᱟᱱ ᱠᱩᱠᱞᱤ ᱠᱚ ᱦᱩᱭᱩᱜ ᱠᱟᱱᱟ, ᱚᱠᱟ ᱞᱮᱠᱟ ᱯᱮᱴᱟᱨᱱ ᱛᱮ ᱚᱱᱟ ᱠᱩᱠᱞᱤ ᱥᱟᱠᱟᱢ ᱠᱚᱠᱚ ᱛᱮᱭᱟᱨᱮᱫ ᱠᱟᱱᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱡᱮᱦᱮᱛᱩ ᱱᱚᱰᱮ ᱫᱚ ᱥᱚᱨᱴ ᱱᱟᱢᱵᱟᱨ ᱵᱟᱹᱱᱩᱜ ᱟᱠᱟᱫᱟ, ᱛᱚ ᱢᱤᱫᱴᱟᱝ ᱠᱚᱥᱪᱮᱱ ᱟᱞᱳᱪᱚᱱᱟ ᱠᱚᱨᱛᱮ ᱜᱮᱞᱮ ᱥᱮ ᱜᱟᱞᱢᱟᱨᱟᱣ ᱠᱚᱨᱛᱮ ᱜᱮᱞᱮ ᱟᱹᱰᱤ ᱢᱟᱨᱟᱝ, ᱟᱹᱰᱤ ᱜᱷᱟᱹᱲᱤᱡ ᱚᱠᱛᱚ ᱞᱟᱜᱟᱜ ᱟᱠᱟᱫᱟ᱾ ᱚᱱᱟ ᱠᱚᱫᱚ ᱯᱚᱨᱮ ᱯᱚᱨᱮ ᱛᱮ, ᱛᱚ ᱚᱱᱟ ᱠᱚᱫᱚ ᱯᱚᱨᱮ ᱛᱮᱵᱚᱱ ᱜᱟᱞᱢᱟᱨᱟᱣᱟ, ᱡᱮ ᱞᱚᱝ ᱠᱚᱥᱪᱮᱱ ᱨᱮᱱᱟᱜ ᱡᱟᱦᱟᱸ ᱠᱩᱠᱞᱤ ᱠᱚᱫᱚ ᱚᱱᱟ ᱯᱚᱨᱮ ᱛᱮᱵᱚᱱ ᱜᱟᱞᱚᱪᱟ᱾ ᱱᱤᱛ ᱫᱷᱟᱹᱨᱤᱡ ᱫᱚ ᱱᱚᱰᱮ ᱜᱤᱧ ᱢᱩᱪᱟᱹᱫ ᱦᱟᱛᱟᱲ ᱮᱫᱟ᱾